ᱚᱠᱟ ᱞᱮᱠᱟᱧ ᱰᱷᱟᱠᱟᱭᱟ, ᱪᱮᱫ ᱞᱮᱠᱟ ᱰᱷᱟᱠᱟᱧ ᱪᱮᱫ ᱞᱮᱠᱟ ᱚᱱᱠᱟ ᱜᱮᱥᱮᱧ ᱰᱷᱟᱠᱟᱭᱟ᱾ ᱰᱷᱟᱠᱟ ᱦᱚᱸ ᱵᱟᱭ ᱠᱩᱥᱤᱭᱟᱜ ᱠᱟᱱ᱾ ᱦᱟᱱᱮ ᱟᱨᱦᱚᱸ ᱵᱷᱤᱛᱨᱤ ᱨᱮ᱾ ᱚᱱᱟ ᱫᱚ ᱦᱩᱱᱟᱹᱝ ᱱᱟᱛᱮ ᱱᱟᱹᱲᱤᱭᱟᱜ ᱠᱷᱟᱱ ᱵᱟᱭ ᱜᱟᱱᱚᱜ᱾ ᱱᱟᱛᱮ ᱦᱩᱱᱟᱹᱝ ᱡᱷᱟᱴᱟᱜ ᱠᱷᱟᱱ ᱱᱟᱛᱮ ᱦᱮᱡ ᱠᱚᱜᱼᱟ ᱦᱩᱱᱟᱹᱝ᱾ ᱚᱠᱟ ᱥᱮᱫ? ᱱᱚᱛᱮ, ᱱᱚᱛᱮ ᱱᱚᱣᱟ ᱠᱩᱸᱫᱽᱨᱤ ᱡᱷᱟᱴᱟ ᱥᱮᱫ ᱱᱚᱛᱮ᱾ ᱚᱱᱟ ᱢᱟ ᱜᱚᱢᱠᱮ ᱴᱷᱤᱠ ᱜᱮᱢ ᱢᱮᱱᱮᱫᱼᱟ, ᱟᱫᱚ ᱩᱠᱩᱨ ᱞᱟᱝ ᱥᱚᱢᱚᱭᱚᱜ ᱠᱟᱱᱟ? ᱱᱤᱛ ᱜᱮᱢ ᱢᱮᱱ ᱠᱮᱫ ᱫᱚ, ᱥᱚᱢᱚᱭ ᱠᱚᱫᱚ ᱧᱟᱢᱚᱜ ᱜᱮᱭᱟ᱾ ᱟᱨ ᱞᱟᱹᱭᱮᱜᱼᱟ ᱥᱚᱢᱚᱭ ᱵᱟᱹᱪᱩᱜ ᱟᱹᱱᱤᱡ᱾ ᱵᱟᱝᱟ, ᱱᱚᱰᱮ ᱧᱮᱞ ᱢᱮ, ᱚᱠᱟ ᱵᱩᱨᱩ ᱥᱮᱫ ᱮᱢ ᱪᱟᱞᱟᱣ ᱜᱚᱫᱚᱜ ᱛᱮ ᱡᱷᱟᱴᱟ ᱠᱚ ᱵᱮᱜᱽ ᱦᱚᱸ ᱵᱟᱭ ᱵᱮᱜᱽ ᱠᱟᱱᱟ᱾ ᱚᱱᱮ ᱫᱚ ᱢᱮᱨᱚᱢ ᱰᱷᱟᱹᱨᱣᱟᱹᱜ ᱟᱹᱜᱩ ᱠᱚ ᱠᱟᱱ, ᱚᱱᱟᱜᱮ ᱚᱱᱟ ᱫᱚᱠᱚ ᱡᱚᱢ ᱥᱤᱴᱷᱟᱹ ᱠᱟᱜ, ᱚᱱᱛᱮ ᱨᱮᱵᱚ ᱫᱚᱦᱚ ᱠᱟᱜ᱾ ᱚᱱᱟᱜᱮ ᱱᱚᱝᱠᱟ ᱛᱮ ᱟᱹᱜᱩ ᱠᱟᱜ ᱢᱮ, ᱚᱱᱛᱮ ᱫᱚ ᱟᱞᱚᱢ ᱨᱟᱠᱟᱵᱟ᱾ ᱱᱚᱛᱮ, ᱱᱚᱜᱼᱚ ᱱᱚᱣᱟ ᱚᱠᱟ ᱥᱮᱫ ᱛᱮ, ᱱᱚᱝᱠᱟ ᱛᱮ, ᱱᱚᱝᱠᱟ ᱛᱮ, ᱱᱚᱝᱠᱟ ᱛᱮ, ᱱᱚᱝᱠᱟ ᱛᱮ, ᱱᱚᱝᱠᱟ ᱛᱮ ᱦᱤᱡᱩᱜ ᱢᱟ, ᱱᱟᱣᱟ ᱡᱷᱟᱴᱟ ᱥᱮᱫ ᱨᱟᱠᱟᱵ ᱤᱫᱤᱜ ᱢᱮ᱾ ᱚᱠᱟ ᱥᱮᱫ ᱮ ᱪᱟᱞᱟᱣᱮᱱᱟ ᱟᱢ ᱵᱟᱵᱟ ᱫᱚ? ᱱᱚᱛᱮ᱾ ᱡᱟ ᱛᱚᱯᱟᱜᱚᱜᱼᱟ ᱥᱮ᱾ ᱟᱫᱚ ᱚᱱᱠᱟ ᱜᱮᱢ ᱰᱷᱟᱠᱟᱭ ᱠᱷᱟᱱ ᱫᱚ ᱛᱚᱯᱟᱜᱚᱜ ᱵᱟᱠᱷᱟᱱ ᱫᱚ᱾ ᱦᱚᱸ, ᱦᱳᱭ, ᱛᱟᱦᱮᱱᱟ ᱤᱱᱠᱟᱹ, ᱚᱱᱠᱟᱛᱮ᱾ ᱟᱡ ᱛᱮᱜᱮ ᱱᱟᱦᱟᱜ ᱧᱟᱢᱟ ᱦᱚᱨ᱾ ᱚᱠᱟ ᱞᱮᱠᱟᱧ ᱰᱷᱟᱠᱟᱭᱟ, ᱪᱮᱫ ᱞᱮᱠᱟ ᱰᱷᱟᱠᱟᱧ ᱪᱮᱫ ᱞᱮᱠᱟ ᱚᱱᱠᱟ ᱜᱮᱥᱮᱧ ᱰᱷᱟᱠᱟᱭᱟ᱾ ᱰᱷᱟᱠᱟ ᱦᱚᱸ ᱵᱟᱭ ᱠᱩᱥᱤᱭᱟᱜ ᱠᱟᱱ᱾ ᱦᱟᱱᱮ ᱟᱨᱦᱚᱸ ᱵᱷᱤᱛᱨᱤ ᱨᱮ᱾ ᱚᱠᱟᱨᱮ? ᱦᱟᱱᱮ ᱫᱚ᱾ ᱛᱟᱦᱮᱱᱟ ᱚᱱᱟ ᱫᱚ, ᱚᱱᱟ ᱵᱷᱤᱛᱤᱨ ᱫᱚ ᱤᱭᱟᱹ᱾ ᱟᱫᱚ ᱚᱛ ᱥᱮᱱ ᱦᱟᱸᱜ ᱟᱬᱜᱚᱱ ᱫᱚ ᱟᱨᱦᱚᱸ ᱯᱷᱮᱨ ᱚᱛ ᱠᱷᱚᱱᱟᱜ ᱨᱟᱠᱟᱵ ᱟᱠᱟᱱᱟ, ᱟᱨᱦᱚᱸ ᱚᱛ ᱜᱮ ᱟᱬᱜᱚᱱᱟ᱾ ᱚᱠᱟ ᱦᱤᱞᱳᱜ ᱚᱛ ᱨᱮ ᱛᱟᱦᱮᱱᱟ, ᱤᱱᱟᱹ ᱦᱤᱞᱳᱜ ᱞᱟᱝ ᱨᱟᱠᱟᱵᱟ᱾ ᱪᱚᱞᱚ, ᱫᱟᱠᱟ ᱠᱚ ᱨᱮᱸᱜᱮᱡ ᱠᱟᱱᱟ, ᱫᱟᱠᱟ ᱠᱚ ᱡᱚᱢ ᱦᱩᱭᱩᱜᱼᱟ᱾ ᱚᱠᱚᱭᱟᱜ ᱰᱷᱟᱲᱟᱝ ᱰᱷᱩᱲᱩᱝ? ᱤᱧ ᱭᱟ, ᱫᱟᱠᱟ ᱞᱩ ᱡᱚᱝᱟᱜ ᱠᱟᱱᱟ᱾ ᱚᱠᱟᱨᱮ ᱫᱟᱠᱟᱢ ᱞᱩᱭᱟ? ᱱᱚᱣᱟ ᱞᱚᱞᱚ ᱫᱟᱠᱟ᱾ ᱵᱟᱵᱟ, ᱟᱹᱰᱤ ᱡᱳᱨᱮᱢ ᱵᱟᱲᱟᱭ ᱠᱟᱱᱟ ᱭᱟ᱾ ᱡᱟᱦᱟᱸ ᱛᱤᱥᱚᱜ ᱱᱟᱦᱟᱜ ᱞᱮ ᱵᱟᱯᱞᱟ ᱢᱮᱠᱷᱟᱱ ᱱᱟᱦᱟᱜ ᱵᱟᱹᱦᱩ ᱫᱚ ᱟᱹᱰᱤ ᱡᱳᱨ ᱱᱟᱦᱟᱜ ᱮᱢ ᱥᱩᱵᱤᱫᱷᱟᱭᱟ᱾ ᱦᱮᱸ? ᱦᱮᱸ? ᱚᱠᱟ ᱠᱷᱚᱱᱟᱜ ᱞᱮ ᱵᱟᱯᱞᱟ ᱢᱮᱭᱟ? ᱢᱟᱢᱟ ᱚᱲᱟᱜ ᱠᱷᱚᱱᱟᱜ᱾ ᱢᱟᱢᱚ ᱚᱲᱟᱜ? ᱭᱟ, ᱢᱟᱢᱚ ᱚᱲᱟᱜ ᱠᱷᱚᱱᱟᱜ ᱢᱟ ᱤᱧ ᱵᱟᱯᱞᱟ ᱟᱠᱟᱱ ᱫᱚ, ᱟᱨ ᱟᱢᱮᱢ ᱵᱟᱯᱞᱟᱜᱼᱟ? ᱦᱮᱡ, ᱟᱨ ᱩᱱᱤ ᱢᱤᱫᱴᱟᱝ ᱦᱮᱡ ᱮᱱᱟ᱾ ᱦᱮᱸ? ᱦᱟᱱᱛᱮ ᱨᱮ ᱚᱲᱟᱜ ᱥᱮᱫ ᱨᱮ, ᱚᱲᱟᱜ ᱥᱮᱫ ᱨᱤᱧ ᱢᱮᱱᱮᱫᱼᱟ, ᱦᱟᱱᱛᱮ ᱵᱟᱦᱨᱮ ᱥᱮᱫ ᱨᱮ ᱫᱟᱹᱛᱟᱹᱱᱤ᱾ ᱦᱟᱱᱛᱮ ᱫᱚ? ᱟᱵᱚ ᱢᱟ ᱱᱚᱜᱼᱚ ᱱᱚᱝᱠᱟ ᱵᱟᱵᱚ ᱥᱚᱢᱚᱭᱚᱜ ᱠᱟᱱᱟ ᱮᱴᱟᱜ ᱥᱮᱫ ᱡᱟᱦᱟᱸ ᱥᱮᱱ ᱫᱟᱬᱟᱱ ᱠᱚᱦᱚᱸ᱾ ᱟᱫᱚ ᱫᱟᱠᱟ ᱡᱚᱢ ᱡᱚᱦᱚᱜ ᱜᱮ ᱱᱟᱜ ᱵᱚ ᱨᱚᱯᱚᱲᱟ᱾ ᱦᱚᱞᱟ ᱵᱟᱹᱫᱽ ᱠᱚ ᱪᱟᱞᱟᱣ ᱞᱮᱱ ᱛᱟᱦᱮᱱ ᱵᱟᱹᱦᱩ ᱛᱮᱠᱚ, ᱟᱫᱚ ᱩᱱᱠᱩ ᱪᱮᱫ ᱪᱚᱠᱚ ᱜᱟᱯᱟᱞ ᱢᱟᱨᱟᱜ ᱠᱟᱱ ᱛᱟᱦᱮᱱᱟ᱾ ᱟᱫᱚ ᱦᱟᱯᱮ ᱥᱮᱧ ᱠᱩᱞᱤᱭᱮᱭᱟ ᱪᱮᱫ ᱞᱮᱠᱟ ᱠᱚ ᱜᱟᱯᱟᱞ ᱢᱟᱨᱟᱜ ᱠᱟᱱ ᱛᱟᱦᱮᱸᱫ᱾ ᱢᱤᱫᱴᱮᱡ ᱫᱷᱟᱫᱽᱨᱟ ᱦᱟᱰᱟᱜ ᱞᱮ ᱧᱟᱢ ᱠᱮᱫᱮᱭᱟ᱾ ᱟᱫᱚ ᱟᱲᱮ ᱫᱷᱟᱨᱮ ᱨᱮ ᱢᱟᱹᱢᱤ ᱫᱚ ᱩᱸᱜᱩᱫ ᱟᱠᱟᱱᱟ ᱟᱨ ᱤᱧ ᱫᱚ ᱦᱚᱨᱟ ᱱᱟᱦᱟᱜ ᱤᱧ ᱤᱫᱤᱭᱮᱫᱼᱟ᱾ ᱟᱫᱚ ᱚᱱᱠᱟ ᱞᱟᱹᱭᱛᱮ ᱞᱟᱹᱭ ᱞᱮᱠᱷᱟᱱ ᱚᱱᱠᱟ ᱢᱟ ᱵᱟᱝ ᱜᱟᱱᱚᱜ ᱠᱟᱱᱟ᱾ ᱟᱫᱚ ᱚᱸᱰᱮ ᱫᱚ ᱱᱟᱦᱟᱜ ᱵᱟᱹᱧ ᱢᱮᱱᱮᱫ ᱛᱟᱵᱚᱱᱟ᱾ ᱟᱫᱚ ᱤᱧᱤᱧ ᱠᱟᱹᱵᱩ ᱜᱚᱫᱮᱱᱟ, ᱩᱱᱤ ᱢᱟᱹᱢᱤ ᱦᱚᱸ ᱫᱷᱟᱨᱮ ᱨᱤᱱᱤᱡ ᱮ ᱠᱟᱹᱵᱩᱭᱮᱱᱟ᱾ ᱟᱫᱚ ᱤᱱᱟᱹ ᱠᱷᱟᱱ ᱜᱮ ᱥᱟᱞᱮ ᱞᱟᱸᱫᱟ ᱞᱟᱜᱼᱟ ᱫᱚ ᱫᱷᱚᱯᱚᱲ᱾ ᱟᱫᱚ ᱢᱮᱱᱮᱫᱼᱟ ᱞᱮ, ᱛᱟᱞᱟ ᱨᱤᱱᱤᱡ, ᱦᱳᱭ ᱵᱟᱝᱟ, ᱦᱚᱨᱟ ᱥᱩᱨ ᱨᱤᱱᱤᱡ ᱡᱟᱦᱟᱸᱭ ᱧᱟᱢ ᱠᱮᱫᱮᱭᱟᱭ, ᱩᱱᱤ ᱫᱚ, ᱩᱱᱤ ᱥᱩᱨ ᱨᱤᱱᱤᱡ ᱫᱚ ᱵᱟᱭ ᱠᱟᱹᱵᱩ ᱞᱮᱱᱟ᱾ ᱟᱨ ᱡᱟᱦᱟᱸᱭ ᱫᱷᱟᱨᱮ ᱠᱟᱱᱟᱭ, ᱜᱷᱩᱴᱩ ᱨᱮ ᱢᱮᱱᱟᱭ, ᱩᱱᱤ ᱠᱷᱟᱱᱮ ᱠᱟᱹᱵᱩᱜ ᱠᱟᱱᱟ᱾ ᱩᱱᱟᱹᱜ, ᱚᱱᱟ ᱠᱷᱟᱹᱛᱤᱨ ᱞᱮ ᱞᱟᱸᱫᱟ ᱠᱮᱜᱼᱟ ᱫᱷᱚᱯᱚᱲ᱾ ᱟᱨᱦᱚᱸ ᱟᱨ ᱢᱤᱫ ᱫᱷᱟᱣ ᱫᱚ ᱢᱤᱫᱴᱟᱝ ᱦᱟᱛᱚᱢ ᱦᱚᱲ ᱴᱤᱯᱤᱧ ᱟᱹᱜᱩᱭ ᱥᱮᱱ ᱮᱱᱟ, ᱟᱲᱮ ᱠᱷᱚᱱᱟᱜ ᱮ ᱪᱤᱠᱤᱡ ᱧᱩᱨ ᱮᱱᱟ ᱵᱟᱹᱫᱽ ᱨᱮ ᱞᱮᱛᱮᱡ ᱢᱮᱱᱛᱮ᱾ ᱚᱱᱟ ᱟᱨᱦᱚᱸ ᱞᱮ ᱞᱟᱸᱫᱟ ᱠᱮᱜᱼᱟ ᱩᱱ ᱡᱚᱦᱚᱜ᱾ ᱠᱷᱟᱹᱞᱤ ᱢᱚᱡᱟ ᱜᱮ, ᱩᱱᱤ ᱢᱟ ᱦᱟᱺᱰᱤ ᱧᱩ ᱧᱚᱜ ᱠᱟᱛᱮ ᱥᱮᱱ ᱠᱟᱱᱟᱭ ᱥᱮ, ᱮᱱᱠᱷᱟᱱ ᱪᱤᱠᱤᱡ ᱮᱱᱟᱭ ᱧᱩᱨ ᱵᱟᱹᱫᱽ ᱨᱮ ᱩᱛᱟᱹᱨ᱾ ᱡᱮ ᱱᱚᱝᱠᱟ ᱤᱭᱟᱹ ᱫᱚ, ᱦᱟᱺᱰᱤ ᱧᱩ ᱠᱟᱛᱮ ᱠᱚᱫᱚ ᱵᱟᱹᱫᱽ ᱠᱚᱫᱚ ᱟᱞᱚᱯᱮ ᱪᱟᱞᱟᱜᱼᱟ᱾ ᱟᱵᱚ ᱥᱮᱫᱟᱜ ᱫᱚ ᱟᱲᱮ ᱠᱚ ᱯᱩᱨᱟᱹ ᱩᱥᱩᱞ ᱩᱥᱩᱞᱟ, ᱟᱨ ᱵᱟᱝᱠᱷᱟᱱ ᱫᱚ ᱱᱟᱦᱟᱜ ᱤᱭᱟᱹ ᱪᱮᱫ ᱠᱚ ᱚᱱᱟ ᱜᱚᱡ ᱠᱷᱚᱪᱟ ᱞᱮᱠᱟ ᱪᱚᱴ ᱥᱚᱴ ᱠᱚᱯᱮ ᱠᱟᱴᱟᱭᱟ ᱱᱟᱦᱟᱜ᱾